ᱡᱟᱦᱟᱸᱭ ᱜᱮ ᱡᱩᱫᱤ ᱚᱱᱠᱟ ᱚᱲᱟᱜ ᱠᱚ ᱵᱮᱱᱟᱣ ᱥᱟᱱᱟ ᱯᱮᱭᱟ ᱠᱷᱟᱱ ᱠᱚᱱᱴᱮᱠᱴ ᱤᱧᱟ ᱯᱮ ᱤᱧ ᱜᱮ᱾ ᱪᱮᱱᱯᱩᱨ ᱥᱠᱩᱞ, ᱪᱮᱱᱯᱩᱨ ᱥᱠᱩᱞ ᱠᱟᱱᱟ ᱟᱨ ᱱᱚᱣᱟ ᱫᱚ ᱠᱟᱱᱟ ᱠᱟᱥᱛᱩᱨᱵᱟ ᱵᱤᱫᱽᱫᱟᱞᱚᱭ᱾ ᱪᱮᱠᱤᱝ ᱪᱟᱞᱟᱜ ᱠᱟᱱᱟ ᱱᱤᱛᱚᱜ, ᱯᱟᱧᱪᱟᱨ ᱚᱠᱟ ᱠᱷᱚᱱ ᱚᱰᱚᱠᱚᱜ ᱠᱟᱱᱟ ᱦᱟᱣᱟ, ᱞᱮᱠᱤᱱ ᱧᱟᱢ ᱵᱟᱭ ᱧᱟᱢᱚᱜ ᱠᱟᱱᱟ᱾ ᱟᱨ ᱱᱚᱣᱟ ᱥᱠᱩᱞ ᱵᱟᱜᱟᱞ ᱨᱮ ᱧᱮᱞ ᱯᱮ ᱞᱟᱜᱟ, ᱢᱟᱲᱟᱝ ᱨᱮ ᱵᱳᱨᱰ ᱢᱮᱱᱟᱜᱼᱟ, ᱨᱟᱡᱽᱠᱤᱭᱚ ᱢᱚᱫᱽᱫᱷᱚ ᱵᱤᱫᱽᱫᱟᱞᱚᱭ ᱱᱤᱢᱰᱤ᱾ ᱛᱚ ᱜᱟᱛᱮ ᱥᱟᱱᱟᱢ ᱠᱚ ᱡᱚᱦᱟᱨ ᱜᱮ᱾ ᱛᱮᱦᱮᱧᱟᱜ ᱱᱚᱣᱟ ᱵᱞᱚᱜ ᱵᱷᱤᱰᱤᱭᱳ ᱨᱮ, ᱛᱮᱦᱮᱧ ᱫᱚ ᱵᱞᱚᱜ ᱥᱴᱟᱨᱴ ᱦᱩᱭᱩᱜ ᱠᱟᱱᱟ ᱟᱞᱮᱭᱟᱜ ᱵᱟᱲᱜᱮ ᱠᱷᱚᱱ᱾ ᱟᱨ ᱱᱤᱛᱚᱜ ᱠᱟᱹᱴᱤᱡ ᱠᱟᱹᱢᱤ ᱵᱟᱲᱟ ᱦᱩᱭᱩᱜ ᱠᱟᱱᱟ, ᱱᱚᱜᱼᱚ ᱱᱚᱣᱟ ᱠᱚᱞᱮ ᱠᱟᱹᱢᱤᱭᱮᱫᱼᱟ᱾ ᱚᱱᱟ ᱠᱚᱫᱚ ᱠᱟᱱᱟ ᱥᱮᱱᱴᱨᱤᱝ ᱢᱟᱫ ᱠᱟᱱᱟ, ᱚᱱᱟ ᱪᱷᱟᱫᱽ ᱠᱚᱠᱚ ᱥᱮᱱᱴᱨᱤᱝᱟ᱾ ᱟᱨ ᱚᱱᱛᱮ ᱨᱮ ᱜᱟᱹᱰᱤ ᱞᱟᱜᱟ ᱢᱮᱱᱟᱜᱼᱟ ᱱᱟᱦᱟᱜ, ᱟᱨ ᱚᱱᱟ ᱨᱮᱞᱤᱧ ᱞᱟᱫᱮᱭᱮᱫᱼᱟ᱾ ᱩᱱᱤ ᱢᱮᱰᱟᱢ ᱴᱟᱜ ᱦᱚᱸ ᱠᱟᱹᱴᱤᱡ ᱠᱟᱹᱢᱤᱭᱮᱫᱼᱟᱭ, ᱟᱨ ᱪᱷᱳᱴᱳ ᱛᱟᱹᱠᱤᱱ ᱫᱚ ᱧᱮᱞᱮᱫᱼᱟ ᱠᱤᱱ ᱱᱩᱠᱤᱱ ᱫᱚ᱾ ᱛᱚ ᱡᱟᱦᱟᱸᱭ ᱜᱮ ᱡᱩᱫᱤ ᱚᱱᱠᱟ ᱚᱲᱟᱜ ᱠᱚ ᱵᱮᱱᱟᱣ ᱥᱟᱱᱟ ᱯᱮᱭᱟ ᱠᱷᱟᱱ ᱠᱚᱱᱴᱮᱠᱴ ᱤᱧᱟ ᱯᱮ ᱤᱧ ᱜᱮ᱾ ᱯᱟᱴᱟ ᱨᱚᱞᱟ ᱠᱚ ᱢᱮᱱᱟᱜᱼᱟ, ᱟᱨ ᱱᱚᱣᱟ ᱢᱟᱫ ᱥᱮᱱᱴᱨᱤᱝ ᱢᱟᱫ ᱠᱚ ᱥᱮᱱᱴᱨᱤᱝ ᱠᱟᱛᱟ ᱯᱮᱭᱟᱞᱮ ᱚᱲᱟᱜ ᱠᱚ, ᱟᱨ ᱰᱷᱟᱹᱞᱟᱹᱭ ᱠᱟᱛᱟ ᱯᱮᱭᱟᱞᱮ᱾ ᱪᱚᱞᱚ ᱛᱚᱵᱮ ᱠᱟᱹᱴᱤᱡ ᱠᱟᱹᱢᱤ ᱦᱩᱭᱩᱜᱼᱟ, ᱠᱟᱹᱢᱤᱭᱮᱫᱼᱟᱭ ᱯᱩᱨᱟᱹ᱾ ᱦᱟᱸᱰᱮ ᱞᱟᱫᱮ ᱩᱛᱟᱹᱨ ᱢᱮ᱾ ᱵᱟᱲᱜᱮ ᱨᱮ ᱵᱤᱞᱟᱹᱛᱤ ᱠᱚᱞᱮ ᱪᱟᱥ ᱟᱠᱟᱫᱼᱟ ᱠᱟᱹᱴᱤᱡ ᱜᱟᱱ, ᱵᱤᱞᱟᱹᱛᱤ ᱠᱚ, ᱱᱚᱣᱟ ᱠᱚᱨᱮ ᱟᱹᱞᱩ ᱠᱚ ᱢᱮᱱᱟᱜᱼᱟ, ᱱᱚᱸᱰᱮ ᱫᱷᱚᱱᱤᱭᱟᱹ ᱯᱟᱛᱟ ᱢᱮᱱᱟᱜᱼᱟ, ᱦᱟᱸᱰᱮ ᱯᱮᱸᱭᱟᱡᱽ ᱢᱮᱱᱟᱜᱼᱟ᱾ ᱚᱱᱠᱟ ᱦᱩᱰᱤᱧ ᱦᱩᱰᱤᱧ ᱵᱟᱲᱜᱮ ᱨᱮ ᱱᱚᱝᱠᱟ ᱠᱟᱹᱴᱤᱡ ᱜᱟᱱ ᱪᱟᱥ ᱵᱟᱲᱟ ᱦᱩᱭ ᱠᱟᱱᱟ᱾ ᱞᱳᱰᱤᱝ ᱨᱮᱰᱤᱭᱮᱱᱟ ᱟᱨ ᱱᱤᱛᱚᱜ ᱤᱫᱤ ᱦᱚᱴᱚ ᱠᱟᱜᱼᱟ ᱞᱮ ᱥᱟᱭᱤᱰ᱾ ᱪᱚᱞᱚ ᱛᱚᱵᱮ, ᱰᱨᱟᱭᱵᱷᱟᱨ ᱵᱟᱹᱵᱩ ᱛᱟᱞᱮ᱾ ᱚᱠᱚᱨᱮ ᱤᱭᱟᱹᱴᱟᱜ? ᱠᱟᱞᱟᱥᱤᱴᱟᱜ ᱚᱠᱚᱨᱮ? ᱠᱟᱞᱟᱥᱤᱴᱟᱜ? ᱦᱤᱡᱩᱜ ᱠᱟᱱᱟ, ᱦᱟᱯᱮ, ᱦᱟᱱᱮ ᱚᱱᱛᱮ ᱨᱮ᱾ ᱦᱟᱱᱮ ᱢᱤᱫᱴᱮᱱ ᱦᱤᱡᱩᱜ ᱠᱟᱱᱟ ᱵᱟᱱᱫᱟ᱾ ᱥᱮᱴᱮᱨ ᱮᱱᱟᱞᱮ, ᱡᱟᱦᱟᱸ ᱨᱮ ᱟᱹᱜᱩ ᱨᱮᱱᱟᱜ ᱛᱟᱦᱮᱸ ᱞᱮᱱᱟ, ᱚᱸᱰᱮ ᱞᱮ ᱥᱮᱴᱮᱨ ᱮᱱᱟ᱾ ᱱᱚᱜᱼᱚᱭ ᱞᱟᱛᱟᱨ ᱨᱮ ᱜᱟᱹᱰᱤ ᱛᱟᱞᱮ, ᱟᱨ ᱱᱚᱝᱠᱟᱱ ᱥᱠᱩᱞ, ᱪᱮᱱᱯᱩᱨ ᱥᱠᱩᱞ᱾ ᱪᱮᱱᱯᱩᱨ ᱥᱠᱩᱞ ᱠᱟᱱᱟ, ᱟᱨ ᱱᱚᱣᱟ ᱫᱚ ᱠᱟᱱᱟ ᱠᱟᱥᱛᱩᱨᱵᱟ ᱵᱤᱫᱽᱫᱟᱞᱚᱭ, ᱪᱟᱱᱰᱤᱞ᱾ ᱪᱚᱞᱚ ᱛᱚᱵᱮ, ᱱᱤᱛᱚᱜ ᱟᱬᱜᱚ ᱦᱩᱭᱩᱜᱼᱟ᱾ ᱱᱚᱣᱟ ᱨᱮᱱᱟᱜ ᱚᱲᱟᱜ ᱴᱟᱜ ᱠᱟᱱᱟ, ᱥᱮᱬᱟ ᱜᱮᱭᱟ᱾ ᱚᱲᱟᱜ ᱴᱟᱜ ᱨᱮ ᱥᱮᱱᱴᱨᱤᱝ ᱦᱩᱭᱩᱜ ᱠᱟᱱᱟ᱾ ᱞᱟᱛᱟᱨ ᱠᱷᱚᱱ ᱱᱚᱜᱼᱚ ᱱᱚᱝᱠᱟ ᱚᱲᱟᱜ ᱴᱟᱜ ᱧᱮᱞᱚᱜ ᱠᱟᱱᱟ, ᱟᱹᱰᱤ ᱥᱮᱬᱟ ᱚᱲᱟᱜ ᱠᱟᱱᱟ᱾ ᱱᱚᱝᱠᱟ ᱥᱮᱬᱟ ᱥᱮᱬᱟ ᱚᱲᱟᱜ ᱠᱚ ᱰᱷᱟᱞᱟᱭ ᱦᱩᱭᱩᱜᱼᱟ, ᱠᱚᱱᱴᱮᱠᱴ ᱟᱯᱮ᱾ ᱥᱟᱢᱟᱱ ᱠᱚ ᱟᱬᱜᱚ ᱦᱩᱭᱱᱟ ᱟᱨ ᱱᱤᱛᱚᱜ ᱫᱚ ᱪᱟᱞᱟᱜ ᱟᱵᱚᱱ ᱚᱲᱟᱜ ᱥᱮᱱ᱾ ᱱᱚᱜᱼᱚᱭ ᱱᱚᱛᱮ ᱨᱮ ᱟᱬᱜᱚ ᱦᱩᱭᱱᱟ, ᱨᱟᱠᱟᱵ ᱟᱠᱚ ᱱᱟᱦᱟᱜ ᱚᱸᱰᱮ ᱡᱟᱦᱟᱸᱭ ᱠᱚ ᱠᱟᱹᱢᱤᱭᱟᱠᱚ ᱩᱱᱠᱩ᱾ ᱱᱤᱛᱚᱜ ᱰᱤᱭᱩᱴᱤᱧ ᱦᱮᱡ ᱮᱱᱟ ᱟᱨ ᱰᱤᱭᱩᱴᱤ ᱦᱮᱡ ᱠᱟᱛᱮ ᱜᱟᱹᱰᱤ ᱛᱤᱧ ᱠᱟᱹᱴᱤᱡ ᱯᱟᱧᱪᱟᱨ ᱜᱮ ᱛᱟᱦᱮᱸ ᱞᱮᱱᱟ, ᱛᱚ ᱱᱤᱛᱚᱜ ᱠᱚᱞᱮᱡᱽ ᱢᱳᱲ ᱤᱧ ᱟᱹᱜᱩ ᱟᱠᱟᱫ ᱜᱟᱹᱰᱤ, ᱚᱸᱰᱮᱧ ᱵᱮᱱᱟᱣ ᱦᱚᱪᱚᱭᱮᱫᱼᱟ᱾ ᱱᱚᱜᱼᱚᱭ ᱱᱚᱸᱰᱮ ᱜᱟᱹᱰᱤ ᱛᱤᱧ, ᱢᱟᱱᱮ ᱜᱟᱹᱰᱤ ᱤᱧᱟᱹᱜ ᱫᱚ ᱵᱟᱝ ᱠᱟᱱᱟ, ᱤᱧ ᱡᱟᱦᱟᱸ ᱜᱟᱹᱰᱤᱧ ᱪᱟᱹᱞᱩᱭᱟ ᱚᱱᱟ ᱜᱟᱹᱰᱤ ᱫᱚ ᱠᱟᱱᱟ᱾ ᱱᱚᱸᱰᱮ ᱪᱟᱠᱟ ᱴᱷᱮᱡ ᱤᱧ ᱨᱟᱲᱟ ᱠᱮᱜᱼᱟ, ᱚᱸᱰᱮ ᱵᱮᱱᱟᱣ ᱦᱚᱪᱚᱧ ᱮᱢ ᱠᱟᱜᱼᱟ, ᱚᱸᱰᱮ ᱠᱚ ᱵᱮᱱᱟᱣᱮᱫ᱾ ᱱᱚᱸᱰᱮ ᱵᱷᱟᱹᱞᱤ ᱜᱮᱨᱮᱡᱽ ᱠᱟᱱᱟ, ᱱᱚᱸᱰᱮ ᱫᱚ ᱠᱟᱹᱴᱤᱡ ᱵᱮᱱᱟᱣᱟᱠᱚ, ᱢᱮᱥᱤᱱ ᱛᱮᱜᱮ ᱠᱚ ᱨᱟᱲᱟᱭᱟ ᱴᱟᱭᱟᱨ ᱠᱚ, ᱚᱱᱟᱛᱮ ᱱᱚᱸᱰᱮ ᱜᱮ ᱵᱮᱱᱟᱣ ᱞᱮ ᱟᱹᱜᱩᱭᱟ᱾ ᱪᱚᱞᱚ ᱛᱚᱵᱮ ᱧᱮᱞᱟᱵᱚᱱ ᱪᱮᱫ ᱞᱮᱠᱟ ᱠᱚ ᱵᱮᱱᱟᱣᱮᱫᱼᱟ ᱱᱟᱜ᱾ ᱩᱥᱠᱮ ᱵᱟᱫ ᱪᱟᱞᱟᱜ ᱟᱵᱚᱱ ᱚᱠᱟ ᱥᱮᱱ᱾ ᱜᱟᱹᱰᱤ ᱜᱮᱨᱮᱡᱽ ᱥᱩᱨ ᱨᱮ ᱢᱤᱫᱴᱟᱝ ᱜᱩᱯᱪᱩᱯ ᱴᱷᱮᱞᱟ ᱞᱟᱜᱟᱣ ᱟᱠᱟᱱᱟ, ᱥᱨᱤᱨᱟᱢ ᱜᱳᱞᱜᱟᱯᱯᱟ ᱮᱵᱚᱝ ᱪᱟᱴ᱾ ᱱᱚᱸᱰᱮ ᱠᱟᱹᱴᱤᱡ ᱜᱩᱯᱪᱩᱯ ᱡᱚᱢ ᱦᱩᱭᱩᱜ ᱠᱟᱱᱟ᱾ ᱪᱚᱞᱚ ᱛᱚᱵᱮ, ᱜᱟᱹᱰᱤ ᱤᱱᱟᱹᱜ ᱛᱮ ᱵᱮᱱᱟᱣ ᱦᱟᱛᱟᱲᱮᱫ ᱠᱚ ᱱᱟᱜ᱾ ᱟᱨ ᱱᱚᱸᱰᱮ ᱢᱮᱥᱤᱱ ᱛᱮᱠᱚ ᱨᱟᱲᱟᱭᱟ ᱥᱮ, ᱱᱚᱸᱰᱮ ᱨᱟᱲᱟ ᱨᱮᱱᱟᱜ ᱯᱷᱟᱭᱫᱟ ᱠᱟᱱᱟ ᱴᱟᱭᱟᱨ ᱠᱚ ᱵᱟᱭ ᱜᱮᱫᱚᱜᱼᱟ, ᱚᱱᱟᱛᱮ ᱱᱚᱸᱰᱮ ᱟᱹᱜᱩ ᱦᱩᱭᱩᱜᱼᱟ᱾ ᱦᱟᱨ ᱵᱟᱨ ᱱᱚᱸᱰᱮ ᱜᱮᱞᱮ ᱟᱹᱜᱩᱭᱟ᱾ ᱟᱨ ᱱᱚᱛᱮ ᱨᱮ ᱢᱮᱱᱟᱜᱼᱟ ᱥᱤᱝᱵᱷᱩᱢ ᱠᱚᱞᱮᱡᱽ, ᱚᱱᱟ ᱠᱚᱞᱮᱡᱽ ᱜᱮᱴ ᱴᱟᱜ ᱠᱟᱱᱟ, ᱚᱱᱟ ᱢᱟᱲᱟᱝ ᱨᱮ ᱢᱮᱱᱟᱜᱼᱟ ᱥᱤᱝᱵᱷᱩᱢ ᱠᱚᱞᱮᱡᱽ᱾ ᱪᱮᱠᱤᱝ ᱪᱟᱞᱟᱜ ᱠᱟᱱᱟ ᱱᱤᱛᱚᱜ, ᱯᱟᱧᱪᱟᱨ ᱚᱠᱟ ᱠᱷᱚᱱ ᱚᱰᱚᱠᱚᱜ ᱠᱟᱱᱟ ᱦᱟᱣᱟ, ᱞᱮᱠᱤᱱ ᱧᱟᱢ ᱵᱟᱭ ᱧᱟᱢᱚᱜ ᱠᱟᱱᱟ᱾ ᱢᱟᱱᱮ ᱠᱟᱹᱴᱤᱡ ᱰᱷᱮᱨ ᱠᱩᱢᱵᱽᱲᱩ ᱯᱟᱧᱪᱟᱨ ᱠᱟᱱᱟ, ᱢᱟᱱᱮ ᱪᱚᱨ ᱯᱟᱧᱪᱟᱨ ᱢᱮᱱᱟᱜᱼᱟ, ᱰᱷᱮᱨ ᱠᱷᱟᱛᱟᱨᱱᱟᱠ ᱴᱟᱭᱤᱯ, ᱧᱟᱢ ᱜᱮ ᱵᱟᱭ ᱧᱟᱢᱚᱜ ᱠᱟᱱᱟ᱾ ᱜᱟᱹᱰᱤ ᱵᱮᱱᱟᱣ ᱦᱩᱭᱱᱟ ᱟᱨ ᱱᱤᱛᱚᱜ ᱫᱚ ᱪᱟᱞᱟᱜ ᱠᱟᱱᱟᱞᱤᱧ ᱚᱲᱟᱜ ᱥᱮᱱ᱾ ᱪᱚᱞᱚ ᱛᱚᱵᱮ, ᱛᱚ ᱚᱲᱟᱜ ᱥᱮᱱ ᱵᱚ ᱪᱟᱞᱟᱜᱼᱟ᱾ ᱟᱨ ᱱᱤᱛᱚᱜ ᱫᱚᱧ ᱦᱮᱡ ᱟᱠᱟᱱᱟ ᱠᱟᱹᱴᱤᱡ ᱱᱤᱢᱰᱤ, ᱱᱤᱢᱰᱤ ᱞᱤᱧ ᱦᱮᱡ ᱟᱠᱟᱱᱟ᱾ ᱚᱱᱟ ᱵᱤᱞᱰᱤᱝ ᱠᱚ ᱦᱮᱡ ᱟᱠᱟᱱᱟ, ᱯᱮᱲᱟ ᱠᱟᱱᱟ ᱠᱚ ᱯᱟᱞᱮᱱ ᱤᱧᱤᱡ ᱢᱟᱹᱞᱤᱠ ᱛᱟᱠᱚ᱾ ᱛᱚ ᱱᱚᱰᱮᱧ ᱟᱹᱜᱩ ᱟᱠᱟᱫ ᱠᱚᱣᱟ᱾ ᱟᱨ ᱱᱚᱣᱟ ᱥᱠᱩᱞ ᱵᱟᱜᱟᱞ ᱨᱮ ᱧᱮᱞ ᱯᱮ ᱞᱟᱜᱟ, ᱢᱟᱲᱟᱝ ᱨᱮ ᱵᱳᱨᱰ ᱢᱮᱱᱟᱜᱼᱟ, ᱨᱟᱡᱽᱠᱤᱭᱚ ᱢᱚᱫᱽᱫᱷᱚ ᱵᱤᱫᱽᱫᱟᱞᱚᱭ ᱱᱤᱢᱰᱤ᱾ ᱛᱚ ᱱᱚᱰᱮ ᱦᱮᱡ ᱦᱩᱭ ᱠᱟᱱᱟ ᱟᱨ ᱧᱮᱞ ᱦᱩᱭᱩᱜ ᱠᱟᱱᱟ ᱱᱟᱦᱟᱜ ᱱᱚᱰᱮ ᱛᱤᱱᱟᱹᱜ ᱜᱷᱟᱹᱲᱤᱡ ᱛᱟᱦᱮᱱ ᱦᱩᱭᱩᱜ ᱠᱟᱱᱟ, ᱪᱮᱫ ᱠᱚᱞᱮ ᱪᱤᱠᱟᱹᱭᱟ᱾ ᱟᱨ ᱱᱚᱣᱟ ᱨᱳᱰ ᱴᱟᱜ ᱫᱚ ᱠᱟᱱᱟ, ᱱᱚᱛᱮ ᱪᱟᱞᱟᱣ ᱠᱟᱱᱟ ᱱᱤᱢᱰᱤ ᱟᱨ ᱱᱚᱛᱮ ᱪᱟᱞᱟᱣ ᱠᱟᱱᱟ ᱦᱟᱹᱛᱤᱠᱷᱮᱫᱟ᱾ ᱦᱟᱹᱛᱤᱠᱷᱮᱫᱟ ᱴᱷᱟᱹᱠᱩᱨ ᱡᱟᱦᱟᱸ ᱨᱮᱠᱚ ᱢᱮᱱᱟ, ᱚᱸᱰᱮ ᱫᱚ ᱵᱷᱮᱲᱟ ᱠᱚᱠᱚ, ᱢᱟᱱᱮ, ᱵᱟᱹᱞᱤ ᱠᱚ ᱮᱢᱟ ᱠᱚᱣᱟ, ᱵᱷᱮᱲᱟ ᱵᱚᱸᱜᱟ ᱠᱚ ᱦᱩᱭᱩᱜᱼᱟ᱾ ᱦᱟᱹᱛᱤᱠᱷᱮᱫᱟ ᱪᱟᱞᱟᱣ ᱠᱟᱱᱟ ᱚᱱᱟ ᱨᱟᱥᱛᱟ ᱴᱟᱜ ᱫᱚ, ᱡᱟᱦᱟᱸᱭ ᱠᱚ ᱡᱩᱫᱤ ᱯᱮ ᱧᱮᱞ ᱠᱟᱜ ᱠᱷᱟᱱ ᱯᱮ ᱵᱟᱲᱟᱭ ᱜᱮᱭᱟ᱾ ᱢᱤᱫ ᱫᱤᱱ ᱱᱟᱜ ᱵᱚ ᱪᱟᱞᱟᱜᱼᱟ ᱱᱟᱦᱟᱜ ᱦᱟᱹᱛᱤᱠᱷᱮᱫᱟ ᱦᱚᱸ, ᱧᱮᱞ ᱟᱹᱜᱩᱭᱟᱵᱚᱱ ᱪᱮᱫ ᱞᱮᱠᱟ ᱜᱮᱭᱟ ᱦᱟᱹᱛᱤᱠᱷᱮᱫᱟ, ᱡᱟᱦᱟᱸᱭ ᱠᱚ ᱵᱟᱯᱮ ᱧᱮᱞ ᱟᱠᱟᱫ ᱠᱷᱟᱱ᱾ ᱟᱹᱞᱤᱧ ᱵᱮᱴᱟ ᱛᱟᱹᱞᱤᱧᱟᱜ ᱦᱚᱸ ᱢᱟᱱᱥᱤᱠ ᱢᱮᱱᱟᱜᱼᱟ ᱦᱟᱹᱛᱤ ᱠᱷᱮᱫᱟ ᱨᱮ, ᱚᱸᱰᱮᱱᱟᱜ ᱢᱤᱫ ᱫᱤᱱ ᱵᱚᱱ ᱪᱟᱞᱟᱜᱼᱟ ᱱᱟᱦᱟᱜ᱾ ᱟᱨ ᱢᱟᱱᱥᱤᱠ ᱵᱚ ᱥᱳᱫᱷᱟ᱾ ᱚᱱᱟ ᱠᱷᱟᱹᱛᱤᱨ ᱟᱭᱩᱥᱟᱜ ᱫᱚ ᱩᱵ ᱠᱚ ᱠᱟᱹᱴᱤᱡ ᱞᱟᱢᱵᱟ ᱜᱮᱛᱟᱭᱟ, ᱢᱟᱱᱮ ᱫᱚᱦᱚ ᱦᱩᱭ ᱠᱟᱱᱟ ᱩᱵ᱾ ᱴᱷᱤᱠ ᱜᱮᱭᱟ, ᱧᱮᱞᱟᱵᱚᱱ ᱱᱟᱦᱟᱜ ᱢᱤᱫ ᱫᱤᱱ ᱦᱤᱞᱳᱜ ᱦᱟᱹᱛᱤ ᱠᱷᱮᱫᱟ᱾ ᱱᱚᱜᱼᱚ ᱱᱟ ᱨᱟᱥᱛᱟ ᱛᱮᱜᱮ ᱵᱚ ᱦᱤᱡᱩᱜᱼᱟ ᱱᱟᱦᱟᱜ, ᱱᱚᱝᱠᱟ ᱧᱚᱜ ᱵᱚ ᱪᱟᱞᱟᱜᱼᱟ ᱚᱱᱛᱮ ᱦᱟᱹᱛᱤ ᱠᱷᱮᱫᱟ ᱥᱮᱱ᱾ ᱱᱤᱛᱚᱜ ᱫᱚ 6 ᱵᱟᱡᱟᱭᱮᱱᱟ, ᱱᱤᱛᱚᱜ ᱫᱚ ᱧᱤᱫᱟᱹᱭᱮᱱᱟ, ᱛᱚ ᱟᱨ ᱫᱚ ᱡᱟᱦᱟᱸ ᱥᱮᱱ ᱫᱚ ᱵᱟᱵᱚ ᱪᱟᱞᱟᱜᱼᱟ᱾ ᱮᱱᱠᱷᱟᱱ ᱱᱚᱣᱟ ᱵᱷᱤᱰᱤᱭᱳ ᱫᱚ ᱟᱨ ᱫᱚ ᱵᱟᱵᱚ ᱞᱚᱢᱵᱟᱭᱟ᱾ ᱴᱷᱤᱠ ᱜᱮᱭᱟ, ᱛᱚᱵᱮ ᱱᱚᱣᱟ ᱵᱷᱤᱰᱤᱭᱳ ᱫᱚ ᱱᱚᱰᱮ ᱵᱚ ᱢᱩᱪᱟᱹᱫᱟ᱾ ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱥᱟᱱᱟᱢ ᱠᱚ ᱡᱚᱦᱟᱨ ᱜᱮ᱾